ᱢᱤᱫᱴᱟᱝ ᱟᱹᱰᱤ ᱢᱟᱨᱟᱝ ᱠᱟᱛᱷᱟ, ᱱᱮᱛᱟᱨ ᱦᱚᱸ ᱪᱮᱫ ᱥᱟᱹᱨᱤ ᱥᱟᱹᱨᱤ ᱜᱮ ᱟᱵᱚ ᱥᱟᱱᱛᱟᱲ ᱦᱚᱲ ᱦᱚᱯᱚᱱ ᱠᱚᱣᱟᱜ ᱦᱚᱲᱢᱚ ᱨᱮ ᱵᱤᱨ ᱦᱩᱞᱜᱟᱹᱨᱤᱭᱟᱹ ᱛᱤᱞᱠᱟᱹ ᱢᱟᱹᱡᱷᱤ, ᱥᱤᱫᱩ ᱠᱟᱹᱱᱩ, ᱪᱟᱸᱫᱽ ᱵᱷᱟᱭᱨᱳ ᱛᱟᱠᱚᱣᱟᱜ ᱞᱚᱞᱚ ᱢᱟᱭᱟᱢ ᱞᱤᱸᱜᱤᱜ ᱠᱟᱱᱟ? ᱟᱨ ᱱᱚᱣᱟ ᱨᱮᱱᱟᱜ ᱟᱹᱰᱤ ᱢᱟᱨᱟᱝ ᱥᱟᱹᱠᱷᱤ ᱛᱟᱦᱮᱸᱭᱮᱱᱟᱭ ᱯᱟᱨᱚᱢᱮᱱ 23 ᱢᱮ 2025 ᱦᱤᱛ ᱨᱮ ᱞᱚᱠᱷᱱᱚᱣ ᱨᱮᱱᱟᱜ CBI office ᱨᱮ ᱦᱩᱭ ᱟᱠᱟᱱ ᱤᱱᱥᱤᱰᱮᱱᱴ᱾ ᱫᱤᱱᱮᱥ ᱢᱩᱨᱢᱩ ᱧᱩᱛᱩᱢᱟᱱ ᱢᱤᱫ ᱥᱟᱱᱛᱟᱲ ᱦᱚᱯᱚᱱ ᱨᱤᱵᱷᱮᱧᱡᱽ ᱦᱟᱛᱟᱣ ᱠᱷᱟᱹᱛᱤᱨ ᱞᱚᱠᱷᱱᱚᱣ ᱨᱮᱱ ASI Birendra ᱥᱤᱝ ᱟᱭᱟᱜ ᱟᱸᱜᱼᱥᱟᱨ ᱛᱮ ᱛᱩᱧ ᱦᱟᱲᱟᱨ ᱠᱮᱫᱮᱭᱟᱭ᱾ ᱟᱨ ᱱᱚᱣᱟ ᱤᱱᱥᱤᱰᱮᱱᱴ ᱱᱤᱭᱩᱡᱽ ᱢᱤᱰᱤᱭᱟ ᱛᱟᱞᱟᱛᱮ ᱩᱱᱟᱹᱜ ᱥᱯᱨᱮᱰ ᱠᱟᱱᱟ, ᱧᱮᱞ ᱠᱟᱛᱮ ᱥᱟᱱᱟᱢ ᱫᱤᱠᱩ ᱠᱚ ᱵᱚᱛᱚᱨ ᱛᱮᱠᱚ ᱪᱩᱨᱩ ᱪᱩᱨᱩᱜ ᱠᱟᱱᱟ᱾ ᱪᱮᱫᱟᱜ ᱮ ᱛᱩᱧ ᱦᱟᱲᱟᱨ ᱠᱮᱫᱮᱭᱟ, ᱱᱚᱣᱟ ᱵᱟᱰᱟᱭ ᱞᱟᱹᱜᱤᱫ ᱥᱮᱱᱚᱜ ᱦᱩᱭᱩᱜ ᱛᱟᱵᱚᱱᱟ ᱛᱮᱦᱮᱧ ᱠᱷᱚᱱ 32 ᱥᱮᱨᱢᱟ ᱞᱟᱦᱟ, ᱢᱮᱱᱫᱚ 1993 ᱦᱤᱛ ᱨᱮ᱾ ᱵᱟᱰᱟᱭ ᱧᱟᱢᱚᱜ ᱠᱟᱱᱟ, ᱫᱤᱱᱮᱥ ᱢᱩᱨᱢᱩ ᱫᱚ ᱵᱤᱦᱟᱨ ᱯᱚᱱᱚᱛ ᱨᱮᱱᱟᱜ ᱢᱩᱝᱜᱮᱨ ᱰᱤᱥᱴᱨᱤᱠᱴ ᱨᱮᱱ ᱠᱟᱱᱟᱭ᱾ ᱱᱩᱭ ᱫᱚ ᱨᱮᱞᱣᱮ ᱨᱮ ᱡᱚᱵ ᱮᱫ ᱛᱟᱦᱮᱱᱟᱭ᱾ ᱢᱤᱫ ᱫᱤᱱ ᱥᱤᱛᱟᱨᱟᱢ ᱧᱩᱛᱩᱢᱟᱱ ᱢᱤᱫ ᱫᱤᱠᱩ ᱟᱡ ᱨᱮᱱ ᱠᱚᱞᱤᱜ ᱜᱮ ᱜᱷᱩᱥ ᱦᱟᱛᱟᱣ ᱠᱷᱟᱹᱛᱤᱨ ᱚᱯᱷᱤᱥᱟᱨᱥ ᱠᱚᱴᱷᱮᱱ ᱮ ᱮᱠᱥᱯᱳᱡᱽ ᱞᱮᱫᱮ ᱛᱟᱦᱮᱱᱟ᱾ ᱚᱱᱟᱛᱮ CBI investigation ᱛᱮ ᱟᱡ ᱦᱚᱸ ᱵᱤᱱᱟᱹ ᱫᱳᱥ ᱛᱮᱠᱚ ᱯᱷᱟᱸᱥᱟᱣ ᱞᱮᱫᱮ ᱛᱟᱦᱮᱱᱟ᱾ ᱱᱚᱣᱟ ᱠᱷᱟᱹᱛᱤᱨ ᱛᱮ ᱟᱭᱟᱜ ᱡᱚᱵ ᱦᱚᱸ ᱪᱟᱵᱟ ᱞᱮᱱ ᱛᱟᱭᱟ, ᱥᱟᱶᱛᱮ ᱡᱮᱞ ᱦᱚᱸ ᱦᱩᱭ ᱞᱮᱱ ᱛᱟᱭᱟ᱾ ᱟᱨ ᱚᱯᱷᱤᱥ ᱨᱮᱱ ᱥᱴᱟᱯ, ᱥᱚᱢᱟᱡᱽ ᱨᱮᱱ ᱦᱚᱲ ᱥᱟᱶᱛᱮ ᱯᱮᱲᱟ ᱯᱟᱹᱲᱦᱟᱹ ᱴᱷᱮᱱ ᱚᱯᱚᱢᱟᱱ ᱦᱚᱪᱚ ᱞᱮᱱᱟ᱾ ᱵᱟᱝ ᱠᱩᱢᱵᱽᱲᱩ ᱠᱟᱛᱮ ᱠᱩᱢᱵᱽᱲᱩ ᱨᱮᱱᱟᱜ ᱛᱚᱠᱢᱟ ᱦᱟᱛᱟᱣ ᱥᱚᱢᱟᱡᱽ ᱨᱮ ᱛᱤᱱᱟᱹᱜ ᱚᱯᱚᱢᱟᱱ ᱵᱩᱡᱷᱟᱹᱜᱼᱟ, ᱱᱚᱣᱟ ᱫᱚ ᱩᱱᱠᱩ ᱜᱮᱠᱚ ᱵᱩᱡᱟ ᱡᱟᱦᱟᱸᱭ ᱥᱟᱶᱛᱮ ᱦᱩᱭ ᱠᱟᱱᱟ᱾ ᱵᱮᱪᱟᱨᱤ ᱫᱤᱱᱮᱥᱟᱜ ᱯᱷᱮᱢᱮᱞᱤ ᱨᱮ ᱚᱱᱞᱤ ᱟᱡ ᱥᱩᱢᱩᱝ ᱜᱮ ᱤᱱᱠᱟᱢ ᱮᱫ ᱛᱟᱦᱮᱱᱟᱭ᱾ ᱡᱚᱵ ᱪᱟᱞᱟᱣ ᱛᱟᱭᱚᱢ ᱟᱭᱟᱜ ᱜᱷᱟᱨᱚᱸᱡᱽ ᱨᱮ ᱦᱮᱸᱫᱮ ᱨᱤᱢᱤᱞ ᱜᱩᱨᱞᱟᱹᱣ ᱵᱟᱲᱟᱭ ᱠᱟᱱ ᱛᱟᱦᱮᱱᱟ᱾ ᱟᱡ ᱨᱮᱱ ᱵᱟᱹᱦᱩ ᱜᱤᱫᱽᱨᱟᱹ ᱟᱹᱰᱤ ᱟᱱᱟᱴ ᱮᱴᱠᱮᱴᱚᱬᱮ, ᱨᱮᱸᱜᱮᱡ ᱛᱮᱛᱟᱝ ᱛᱮ ᱡᱤᱭᱚᱱ ᱠᱚ ᱠᱷᱟᱸᱰᱟᱣᱮᱫ ᱛᱟᱦᱮᱱᱟ᱾ ᱱᱚᱣᱟ ᱠᱚ ᱧᱮᱞ ᱛᱟᱭᱚᱢ ᱫᱤᱱᱮᱥ ᱫᱚ ᱟᱹᱰᱤ ᱵᱟᱨ CBI office ᱨᱮ ᱥᱮᱱ ᱠᱟᱛᱮ ᱚᱯᱷᱤᱥᱟᱨᱥ ᱠᱚᱣᱟᱜ ᱛᱤ ᱡᱟᱸᱜᱟ ᱥᱟᱵ ᱠᱟᱛᱮ ᱤᱠᱟᱹ ᱟᱨ ᱪᱟᱹᱠᱨᱤ ᱠᱚ ᱨᱩᱣᱟᱹᱲ ᱠᱟᱛᱟᱭ ᱢᱟ, ᱚᱱᱟ ᱨᱮᱱᱟᱜ ᱮ ᱠᱷᱚᱡᱽ ᱞᱮᱫᱟ᱾ ᱢᱮᱱᱠᱷᱟᱱ ᱵᱟᱝ, ᱢᱟᱹᱱ ᱢᱟᱹᱪᱤ ᱨᱮ ᱫᱩᱲᱩᱵ ᱟᱠᱟᱱ ᱱᱤᱨᱢᱟᱭᱟ ᱚᱯᱷᱤᱥᱟᱨᱥ ᱠᱚ ᱟᱭᱟᱜ ᱠᱟᱛᱷᱟ ᱵᱟᱝ ᱠᱚ ᱟᱸᱡᱚᱢ ᱞᱮᱫᱟ᱾ ᱟᱠᱚ ᱫᱚ ᱟᱠᱚᱣᱟᱜ ᱨᱟᱭ ᱵᱚᱦᱟᱞ ᱜᱮᱠᱚ ᱫᱚᱦᱚ ᱠᱮᱫᱟ᱾ ᱚᱱᱟ ᱛᱟᱭᱚᱢ ᱠᱷᱚᱱ ᱜᱮ ᱵᱤᱨ ᱫᱤᱱᱮᱥ ᱢᱩᱨᱢᱩᱣᱟᱜ ᱢᱚᱱᱮ ᱚᱱᱛᱚᱨ ᱨᱮ ᱵᱚᱫᱞᱟ ᱦᱟᱛᱟᱣ ᱨᱮᱱᱟᱜ ᱡᱷᱩᱞ ᱥᱮᱸᱜᱮᱞ ᱡᱩᱸᱰᱤ ᱞᱮᱱᱟ᱾ ᱟᱹᱰᱤ ᱫᱤᱱ ᱠᱷᱚᱱ ᱜᱮ ᱟᱸᱜᱼᱥᱟᱨ ᱠᱚᱭ ᱡᱷᱟᱞᱡᱷᱟᱞᱟᱣᱮᱫ ᱛᱟᱦᱮᱱᱟ ᱟᱨ ᱥᱩᱡᱳᱜᱽ ᱮ ᱯᱟᱸᱡᱟ ᱵᱟᱲᱟᱭᱮᱫ ᱛᱟᱦᱮᱱᱟ᱾ ᱯᱷᱟᱭᱱᱟᱞᱤ ᱢᱤᱫ ᱫᱤᱱ ᱦᱤᱞᱳᱜ ᱫᱚ ᱚᱱᱟ ᱢᱟᱦᱟ ᱦᱚᱸ ᱥᱮᱴᱮᱨ ᱮᱱᱟ᱾ UP Lucknow ᱨᱮ ᱥᱮᱱ ᱠᱟᱛᱮ CBI office ᱵᱚᱞᱚ ᱨᱮᱱᱟᱜ ᱮ ᱨᱤᱠᱟᱹ ᱞᱮᱫ ᱨᱮ ᱵᱤᱨᱮᱱᱫᱨᱚ ᱥᱤᱝ ᱧᱩᱛᱩᱢᱟᱱ ᱢᱤᱫ ASI ᱟᱴᱚᱠ ᱞᱮᱫᱮ ᱨᱮ ᱨᱟᱹᱜᱤ ᱛᱮ ᱛᱩᱧ ᱦᱟᱲᱟᱨ ᱠᱮᱫᱮᱭᱟᱭ᱾ ᱴᱷᱤᱠ ᱡᱟᱦᱟᱸ ᱞᱮᱠᱟ ᱟᱵᱚᱨᱮᱱ ᱦᱩᱞᱜᱟᱹᱨᱤᱭᱟᱹ ᱵᱟᱵᱟ ᱛᱤᱞᱠᱟᱹ, ᱥᱤᱫᱩ ᱠᱟᱹᱱᱩ ᱛᱟᱠᱚ ᱫᱤᱠᱩ ᱢᱚᱦᱟᱡᱚᱱ ᱡᱟᱢᱤᱱᱫᱟᱨ ᱠᱚᱣᱟᱜ ᱨᱚᱰᱚᱡ ᱠᱚᱪᱞᱚᱱ ᱵᱟᱝ ᱥᱟᱦᱟᱣ ᱠᱷᱟᱹᱛᱤᱨ ᱦᱩᱞ ᱠᱚ ᱮᱛᱚᱦᱚᱵ ᱞᱮᱫᱟ, ᱩᱱᱠᱩᱣᱟᱜ ᱨᱩᱯ ᱛᱮ ᱛᱮᱦᱮᱧ ᱫᱤᱱᱮᱥ ᱢᱩᱨᱢᱩ ᱜᱚᱢᱠᱮ ᱦᱚᱸᱭ ᱩᱯᱮᱞ ᱞᱮᱱᱟ᱾ ᱱᱚᱣᱟ ᱜᱷᱚᱴᱚᱱᱟ ᱧᱮᱞᱛᱮ ᱫᱤᱥᱚᱢ ᱨᱮᱱ ᱤᱱᱴᱮᱞᱮᱠᱪᱩᱣᱟᱞ ᱦᱚᱲ, ᱫᱤᱠᱩ ᱥᱚᱢᱟᱡᱽ, ᱯᱩᱞᱤᱥ ᱯᱨᱚᱥᱟᱥᱚᱱ ᱟᱹᱰᱤ ᱢᱟᱨᱟᱝ ᱥᱤᱠᱠᱷᱟᱭ ᱮᱢᱟᱜ ᱠᱚᱣᱟ ᱡᱮ ᱟᱹᱫᱤᱵᱟᱹᱥᱤ ᱥᱟᱱᱛᱟᱞ ᱠᱚᱫᱚ ᱵᱟᱝ ᱠᱚ ᱦᱤᱲᱤᱧ ᱟᱠᱟᱫ ᱛᱟᱠᱚᱣᱟ ᱯᱟᱨᱚᱢᱯᱚᱨᱤᱠ ᱦᱟᱛᱤᱭᱟᱨ ᱟᱨ ᱥᱟᱱᱛᱟᱞ ᱦᱩᱞ ᱨᱮᱱᱟᱜ ᱠᱟᱛᱷᱟ᱾ ᱡᱷᱚᱛᱚ ᱠᱚᱜᱮ ᱵᱚᱱ ᱵᱟᱲᱟᱭᱟ, ᱟᱵᱚ ᱥᱟᱱᱛᱟᱞ ᱦᱚᱲ ᱠᱚᱫᱚ ᱟᱹᱰᱤ ᱵᱚᱱ ᱥᱟᱫᱟ ᱥᱤᱫᱟᱹ ᱜᱮᱭᱟ᱾ ᱪᱷᱟᱹᱛᱤᱠ ᱠᱚ ᱞᱮᱠᱟ ᱫᱚ ᱛᱤᱥ ᱦᱚᱸ ᱡᱟᱸᱜᱟ ᱨᱮ ᱞᱮᱵᱮᱫ ᱠᱟᱛᱮ ᱞᱟᱹᱲᱦᱟᱹᱭ ᱡᱷᱟᱜᱽᱲᱟ ᱵᱟᱝ ᱵᱚᱱ ᱠᱩᱥᱤᱭᱟᱜᱼᱟ᱾ ᱢᱮᱱᱠᱷᱟᱱ ᱦᱮᱸ, ᱡᱟᱦᱟᱸᱭ ᱡᱩᱫᱤ ᱞᱮᱵᱮᱫ ᱵᱚᱱᱟᱭ, ᱩᱱᱤ ᱥᱚᱜᱟᱜ ᱨᱩᱣᱟᱹᱲ ᱨᱮᱱᱟᱜ ᱫᱟᱲᱮ ᱫᱚ ᱢᱮᱱᱟᱜ ᱛᱟᱵᱚᱱ ᱜᱮᱭᱟ᱾ ᱛᱮᱦᱮᱧ ᱵᱷᱤᱨ ᱫᱤᱱᱮᱥ ᱢᱩᱨᱢᱩᱣᱟᱜ ᱥᱟᱦᱚᱥ ᱧᱮᱞᱛᱮ ᱯᱩᱨᱟᱹ ᱥᱟᱱᱛᱟᱞ ᱥᱚᱢᱟᱡᱽ ᱵᱚᱱ ᱥᱟᱨᱦᱟᱣ ᱵᱚᱱ ᱪᱟᱞᱟᱭ ᱠᱟᱱᱟ᱾ ᱢᱮᱱᱠᱷᱟᱱ ᱤᱧ ᱫᱩᱧ ᱢᱮᱱᱟ, ᱠᱷᱟᱹᱞᱤ ᱥᱳᱥᱟᱞ ᱢᱤᱰᱤᱭᱟ ᱨᱮ ᱥᱟᱯᱳᱨᱴ ᱞᱟᱹᱭ ᱠᱟᱛᱮ ᱯᱳᱥᱴ ᱞᱮᱱᱠᱷᱟᱱ ᱫᱚ ᱵᱟᱝ ᱜᱟᱱᱚᱜᱼᱟ᱾ ᱨᱤᱭᱮᱞ ᱨᱮᱦᱚᱸ ᱜᱚᱲᱚ ᱮᱢᱟᱭ ᱦᱩᱭᱩᱜ ᱛᱟᱵᱚᱱᱟ᱾ ᱟᱭᱟᱜ ᱧᱩᱛᱩᱢ ᱛᱮ ᱡᱟᱦᱟᱸ FIR ᱠᱚ ᱦᱩᱭ ᱠᱟᱱᱟ, ᱠᱳᱨᱴ ᱠᱟᱪᱷᱟᱹᱨᱤ ᱠᱚᱨᱮ ᱞᱟᱹᱲᱦᱟᱹᱭ ᱨᱮ ᱫᱮᱞᱟ ᱜᱚᱲᱚ ᱵᱚᱱ ᱮᱢᱟᱭ ᱜᱮ᱾ ᱪᱮᱫᱟᱜ ᱥᱮ ᱫᱤᱥᱚᱢ ᱨᱮ ᱟᱭᱢᱟ ᱦᱚᱲ ᱜᱮ ᱫᱤᱱᱮᱥ ᱢᱩᱨᱢᱩ ᱞᱮᱠᱟ ᱵᱤᱱᱟᱹ ᱫᱳᱥ ᱛᱮ ᱡᱮᱞ ᱠᱚ ᱠᱷᱟᱴᱟᱜ ᱠᱟᱱᱟ᱾ ᱛᱤᱱᱟᱹᱜ ᱦᱚᱲ ᱥᱚᱢᱟᱡᱽ ᱴᱷᱮᱱ ᱠᱚ ᱚᱯᱚᱢᱟᱱ ᱦᱚᱪᱚᱜ ᱠᱟᱱᱟ᱾ ᱟᱨ ᱱᱚᱣᱟ ᱠᱷᱟᱹᱛᱤᱨ ᱜᱮ ᱟᱭᱢᱟ ᱱᱤᱨᱫᱳᱥ ᱦᱚᱲᱟᱜ ᱥᱩᱞᱩᱠ ᱜᱷᱟᱨᱚᱸᱡᱽ ᱪᱷᱤᱛᱤ ᱵᱤᱛᱤᱨ ᱩᱛᱟᱹᱨᱚᱜ ᱠᱟᱱᱟ᱾ ᱠᱷᱟᱹᱞᱤ ᱢᱤᱫᱴᱟᱝ ᱠᱮᱥ ᱥᱟᱢᱟᱝ ᱨᱮ ᱦᱮᱡ ᱟᱠᱟᱱᱟ, ᱟᱨᱦᱚᱸ ᱟᱭᱢᱟ ᱠᱮᱥ ᱟᱵᱚᱣᱟᱜ ᱩᱠᱩ ᱫᱟᱱᱟᱝ ᱨᱮ ᱦᱩᱭ ᱪᱟᱞᱟᱜ ᱠᱟᱱᱟ᱾ ᱟᱨ ᱱᱚᱝᱠᱟᱱ ᱚᱠᱛᱚ ᱨᱮ ᱢᱤᱫ ᱥᱟᱱᱛᱟᱲ ᱦᱩᱭ ᱠᱟᱛᱮ ᱟᱨ ᱢᱤᱫ ᱱᱤᱨᱫᱳᱥ ᱥᱟᱱᱛᱟᱲ ᱵᱟᱝ ᱵᱚᱱ ᱜᱚᱲᱚ ᱫᱟᱲᱮᱭᱟᱭᱟ, ᱫᱮᱱ ᱡᱩᱢᱤᱫ ᱧᱩᱛᱩᱢ ᱫᱚ ᱢᱤᱪᱷᱟᱹ ᱜᱮᱭᱟ᱾ ᱦᱮᱸ, ᱛᱮᱦᱮᱧ ᱫᱤᱱᱮᱥ ᱜᱚᱢᱠᱮ ᱞᱚ ᱮᱱᱰ ᱚᱨᱰᱟᱨ ᱮ ᱵᱷᱟᱭᱳᱞᱮᱱᱥ ᱟᱠᱟᱫᱟ᱾ ᱚᱱᱟ ᱞᱟᱹᱜᱤᱫ ᱵᱷᱟᱨᱚᱛ ᱫᱤᱥᱚᱢ ᱨᱮᱱᱟᱜ ᱵᱤᱪᱟᱨ ᱵᱮᱵᱚᱥᱛᱷᱟ ᱡᱟᱦᱟᱸ ᱨᱟᱭ ᱮ ᱮᱢᱟᱭᱟ, ᱚᱱᱟ ᱜᱮ ᱦᱚᱭᱛᱚ ᱵᱚᱱ ᱮᱠᱥᱮᱯᱴᱟ᱾ ᱢᱮᱱᱠᱷᱟᱱ ᱵᱤᱱᱟᱹ ᱫᱳᱥ ᱛᱮ ᱟᱡ ᱥᱟᱶᱛᱮ ᱟᱡ ᱨᱮᱱ ᱯᱷᱮᱢᱮᱞᱤ ᱢᱮᱢᱵᱟᱨᱥ ᱠᱚ ᱪᱷᱤᱝ ᱪᱷᱟᱹᱛᱩᱨ ᱮᱱᱟ, ᱚᱱᱟ ᱨᱮᱱᱟᱜ ᱨᱮᱥᱯᱚᱱᱥᱤᱵᱤᱞᱤᱴᱤ ᱪᱮᱫᱟᱜ ᱥᱚᱨᱠᱟᱨ ᱵᱟᱭ ᱦᱟᱛᱟᱣ ᱮᱫᱟ? ᱟᱯᱮ ᱯᱮ ᱞᱮᱵᱮᱫ ᱞᱮᱱᱠᱷᱟᱱ ᱫᱚ ᱥᱚᱨᱤ ᱞᱟᱹᱭ ᱠᱟᱛᱮ ᱡᱷᱚᱛᱚ ᱴᱷᱤᱠᱚᱜ ᱠᱟᱱᱟ, ᱟᱨ ᱟᱞᱮ ᱞᱮ ᱥᱚᱜᱟᱜ ᱨᱩᱣᱟᱹᱲ ᱞᱮᱱᱠᱷᱟᱱ ᱫᱚ ᱡᱮᱞ ᱦᱩᱭᱩᱜ ᱠᱟᱱ ᱛᱟᱞᱮᱭᱟ᱾ ᱱᱚᱣᱟ ᱫᱚ ᱚᱠᱟ ᱞᱮᱠᱟᱱ ᱡᱟᱥᱴᱤᱥ? ᱟᱯᱮ ᱜᱮ ᱞᱟᱛᱟᱨ ᱨᱮ ᱠᱚᱢᱮᱱᱴ ᱠᱟᱛᱮ ᱵᱟᱲᱟᱭ ᱦᱚᱪᱚ ᱞᱮᱯᱮ᱾ ᱟᱨ ᱱᱚᱣᱟ ᱵᱷᱤᱰᱤᱭᱳ ᱟᱵᱚᱨᱮᱱ ᱥᱟᱱᱟᱢ ᱥᱟᱱᱛᱟᱲ ᱦᱚᱲ ᱠᱚᱴᱷᱮᱱ ᱥᱮᱭᱟᱨ ᱠᱟᱛᱮ ᱵᱟᱲᱟᱭ ᱦᱚᱪᱚ ᱠᱚ ᱛᱟᱵᱚᱱ ᱯᱮ᱾ ᱦᱩᱞᱥᱟᱹᱭ ᱡᱚᱦᱟᱨ᱾